ᱤᱧ ᱦᱚᱸ ᱛᱟᱦᱮᱱ ᱟᱥᱟᱧ ᱮᱢᱟᱫ ᱯᱮᱭᱟ ᱡᱮ 100K subscribe ᱠᱚ ᱯᱩᱨᱟᱹᱣ ᱞᱮᱱᱠᱷᱟᱱ ᱱᱤᱦᱟᱹᱛ ᱤᱧ ᱠᱷᱚᱱᱟᱜ ᱦᱩᱰᱤᱧ ᱵᱤᱴᱤ ᱦᱚᱸᱧ ᱧᱮᱞ ᱦᱚᱪᱚ ᱯᱮᱭᱟ ᱟᱨ ᱟᱯᱮ ᱦᱚᱸ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱜᱚᱢᱦᱟ ᱫᱚᱥᱟᱨ ᱫᱤᱱ ᱠᱟᱱᱟ, ᱟᱨ ᱦᱚᱞᱟᱱᱟᱜ ᱜᱚᱢᱦᱟ ᱯᱚᱨᱚᱵᱽ ᱨᱮᱱᱟᱜ ᱡᱤᱞ ᱯᱤᱴᱷᱟᱹ ᱞᱮᱴᱚ ᱡᱚᱢ ᱠᱟᱛᱮ ᱛᱮᱦᱮᱧ ᱟᱹᱰᱤ ᱠᱮᱴᱮᱡ ᱢᱮᱴᱮᱡ ᱵᱩᱡᱷᱟᱹᱜ ᱠᱟᱱᱟ᱾ ᱟᱫᱚ ᱜᱚᱰᱟ ᱨᱮᱱᱟᱜ ᱫᱟᱹᱲ ᱵᱟᱲᱟ ᱠᱟᱛᱮ ᱛᱮ ᱴᱷᱤᱠᱟᱹᱜ ᱛᱮᱦᱮᱧ ᱛᱤᱱᱟᱹᱜ ᱠᱮᱴᱮᱡ ᱢᱮᱴᱮᱡ ᱵᱩᱡᱷᱟᱹᱜ ᱠᱟᱱᱟ ᱛᱟᱵᱚᱱ᱾ ᱟᱨ ᱟᱞᱮ ᱟᱹᱛᱩ ᱨᱮᱢᱟ ᱠᱚᱲᱟ ᱠᱚᱦᱚᱸ ᱱᱟᱥᱮᱱᱟᱜ ᱚᱵᱷᱟᱵᱽ ᱫᱷᱟᱨᱟ ᱧᱚᱜ ᱜᱮᱭᱟ ᱠᱚ, ᱮᱱᱠᱷᱟᱱ ᱥᱮᱛᱟᱜ ᱵᱮᱲᱟ ᱜᱚᱰᱟ ᱦᱚᱸ ᱚᱱᱠᱟ ᱯᱨᱮᱠᱴᱤᱥ ᱵᱟᱠᱚ ᱦᱤᱡᱩᱜ ᱠᱟᱱᱟ᱾ ᱟᱫᱚ ᱱᱩᱠᱤᱱ ᱵᱟᱨ ᱦᱚᱲ ᱱᱟᱜ ᱠᱤᱱ ᱦᱮᱡ ᱟᱠᱟᱱᱟ, ᱱᱩᱠᱤᱱ ᱜᱮ ᱟᱨ ᱟᱞᱮ ᱯᱮ ᱦᱚᱲ ᱜᱮ ᱱᱟᱜ ᱛᱮᱦᱮᱧ ᱫᱚᱞᱮ ᱯᱨᱮᱠᱴᱤᱥᱟ ᱛᱟᱵᱚᱱ᱾ ᱟᱨ ᱤᱧᱟᱹᱜ ᱟᱥᱟ ᱛᱟᱵᱚᱱ ᱢᱮᱱᱟᱜᱼᱟ ᱡᱮ ᱦᱚᱞᱟᱱᱟᱜ ᱜᱚᱢᱦᱟ ᱯᱚᱨᱚᱵᱽ ᱟᱹᱰᱤ ᱨᱟᱹᱥᱠᱟᱹ ᱨᱚᱢᱚᱡᱽ ᱛᱮᱜᱮ ᱯᱮ ᱢᱟᱱᱟᱣ ᱠᱟᱜ ᱢᱮᱱᱛᱮ ᱤᱧᱟᱹᱜ ᱟᱥᱟ, ᱟᱨ ᱨᱟᱹᱥᱠᱟᱹ ᱨᱚᱢᱚᱡᱽ ᱛᱮᱜᱮ ᱢᱟᱱᱟᱣ ᱠᱟᱜ ᱯᱮ ᱛᱟᱵᱚᱱ᱾ ᱟᱨ ᱛᱮᱦᱮᱧ ᱫᱚ ᱱᱟᱜ ᱜᱚᱢᱦᱟ ᱫᱚᱥᱟᱨ ᱫᱤᱱ ᱠᱟᱱᱟ, ᱟᱨ ᱟᱞᱮ ᱟᱹᱛᱩ ᱥᱩᱨ ᱨᱮ ᱥᱩᱞᱟᱹᱭᱯᱟᱲ ᱰᱮᱢ ᱢᱮᱱᱟᱜᱼᱟ ᱱᱟᱦᱟᱜ᱾ ᱛᱮᱦᱮᱧ ᱫᱚ ᱟᱞᱮ ᱫᱷᱟᱨᱟ ᱯᱟᱥᱟ ᱨᱮᱱ ᱯᱩᱨᱟᱹ ᱥᱩᱞᱟᱹᱭᱯᱟᱲ ᱰᱮᱢ ᱧᱮᱧᱮᱞ ᱠᱚ ᱥᱮᱱᱚᱜᱼᱟ, ᱟᱨ ᱟᱹᱰᱤ ᱥᱚᱠᱛᱚ ᱠᱚ ᱵᱷᱤᱲᱚᱜᱼᱟ᱾ ᱟᱫᱚ ᱤᱧ ᱫᱚ ᱱᱟᱦᱟᱜ ᱵᱟᱹᱧ ᱥᱮᱱᱚᱜ ᱠᱟᱱᱟ ᱛᱟᱵᱚᱱ᱾ ᱟᱨ ᱱᱩᱠᱤᱱ ᱵᱟᱨᱭᱟ ᱠᱚᱲᱟ ᱦᱚᱸᱠᱤᱱ ᱯᱩᱨᱟᱹ ᱠᱤᱱ ᱪᱷᱩᱴᱟᱹᱣ ᱠᱟᱱᱟ ᱡᱳᱨᱥᱳᱨ᱾ ᱱᱩᱭ ᱫᱚ ᱦᱩᱭᱩᱜ ᱠᱟᱱᱟ ᱯᱟᱨᱞᱮ, ᱯᱟᱨᱞᱮ ᱴᱩᱰᱩ᱾ ᱚ, ᱥᱚᱨᱮᱱ ᱠᱟᱱᱟᱢ᱾ ᱦᱮᱸ, ᱞᱮᱯᱲᱟ, ᱟᱢᱟᱜ ᱧᱩᱛᱩᱢ ᱠᱚᱧ ᱦᱤᱲᱤᱧᱟ, ᱩᱱᱟᱹᱜ ᱫᱤᱱ ᱯᱚᱨᱮ ᱧᱟᱯᱟᱢ ᱫᱚ᱾ ᱟᱨ ᱪᱮᱫ ᱞᱮᱠᱟ, ᱯᱨᱮᱠᱴᱤᱥ ᱵᱟᱲᱟ ᱯᱩᱨᱟᱹ ᱠᱚᱢᱯᱞᱤᱴ? ᱦᱳᱭ, ᱪᱟᱹᱞᱩ ᱧᱚᱜ ᱟᱠᱟᱱᱟ᱾ ᱵᱚᱨᱥᱚ ᱨᱮ ᱢᱤᱫ ᱫᱷᱟᱣ ᱯᱟᱞᱮ ᱩᱭᱦᱟᱹᱨ ᱧᱟᱢ ᱠᱟᱛᱮᱫ᱾ ᱦᱳᱭ, ᱚᱱᱠᱟ᱾ ᱦᱚᱞᱟ ᱢᱟᱫᱷᱮᱨ ᱠᱚ ᱵᱟᱹᱧ ᱧᱮᱞᱮᱫ ᱢᱮ ᱫᱚ᱾ ᱦᱳᱭ᱾ ᱟᱢ ᱦᱚᱸ ᱵᱟᱢ ᱧᱮᱞᱮᱫ ᱢᱮ ᱦᱩᱰᱤᱧ ᱵᱚᱨᱥᱚ ᱜᱮ᱾ ᱟᱨ ᱪᱮᱫ ᱞᱮᱠᱟ? ᱚᱠᱟᱨᱮ ᱟᱞᱚᱢ ᱧᱟᱢ ᱞᱮᱭᱟ᱾ ᱟᱨ ᱛᱚᱵᱮ ᱯᱩᱨᱟᱹ ᱪᱷᱩᱴᱟᱹᱣ ᱦᱩᱭ ᱟᱠᱟᱱᱟ᱾ ᱟᱨ ᱫᱟᱫᱟ ᱪᱮᱫ ᱞᱮᱠᱟ? ᱦᱚᱸ᱾ ᱯᱩᱨᱟᱹ ᱞᱟᱡ ᱛᱚᱵᱮ ᱠᱚᱢ ᱩᱛᱟᱹᱨᱚᱜ ᱜᱮᱭᱟ, ᱥᱤᱠᱥ ᱯᱮᱠ ᱵᱮᱱᱟᱣ ᱩᱛᱟᱹᱨᱚᱜ ᱜᱮᱭᱟ? ᱢᱚᱫᱚᱱ ᱞᱮᱠᱟ ᱫᱚ ᱵᱟᱝ᱾ ᱠᱩᱨᱩᱢᱩᱴᱩ ᱛᱮ ᱵᱩᱡᱷᱟᱹᱜ ᱠᱟᱱᱟ ᱵᱚᱞᱮ ᱥᱤᱠᱥ ᱯᱮᱠ ᱱᱟᱦᱟᱜ ᱵᱚ ᱵᱮᱱᱟᱣ ᱞᱟᱹᱜᱤᱫ᱾ ᱟᱫᱚ ᱴᱷᱤᱠ ᱜᱮᱭᱟ᱾ ᱠᱚᱢ ᱟᱠᱟᱫ ᱟᱨ ᱛᱤᱱᱟᱹᱜ ᱜᱟᱱ ᱵᱟᱹᱠᱤ ᱢᱮᱱᱟᱜ ᱚᱱᱟ ᱤᱱᱟᱹ ᱵᱚ ᱠᱷᱚᱸᱰᱚᱱ ᱜᱤᱰᱤ ᱠᱟᱜᱼᱟ᱾ ᱟᱪᱪᱷᱟ, ᱦᱳᱭ, ᱴᱷᱤᱠ ᱜᱮᱭᱟ, ᱪᱷᱩᱴᱟᱹᱣ ᱫᱚ ᱪᱷᱩᱴᱟᱹᱣ ᱨᱮᱜᱮ ᱛᱟᱦᱮᱸ ᱠᱚᱜ ᱢᱟ, ᱪᱷᱩᱴᱟᱹᱣ ᱜᱮ ᱢᱟᱨᱟᱝ ᱫᱟᱲᱮ᱾ ᱪᱷᱩᱴᱟᱹᱣ ᱜᱮ ᱡᱚᱛᱚ ᱠᱷᱚᱱ ᱢᱟᱨᱟᱝ ᱫᱟᱲᱮ ᱠᱟᱱᱟ᱾ ᱦᱳᱭ ᱛᱚ᱾ ᱟᱨ ᱯᱟᱨᱞᱮ ᱪᱮᱫ ᱞᱮᱠᱟ? ᱟᱨ ᱱᱩᱭ ᱫᱚ ᱱᱟᱦᱟᱜ ᱟᱞᱮ ᱠᱤᱯᱚᱨ ᱠᱟᱱᱟᱭ ᱛᱟᱵᱚᱱ, ᱟᱞᱮ ᱠᱟᱫᱚᱬᱤ ᱟᱹᱛᱩ ᱨᱤᱱᱤᱡ ᱠᱤᱯᱚᱨ ᱠᱟᱱᱟᱭ᱾ ᱟᱨ ᱥᱯᱨᱤᱝ ᱢᱮᱱ ᱢᱮᱱ ᱛᱮᱦᱚᱸ ᱯᱮ ᱚᱨᱡᱩᱱ ᱴᱩᱰᱩ ᱱᱟᱦᱟᱜ, ᱢᱟᱱᱮ ᱥᱯᱨᱤᱝ ᱢᱮᱱ ᱛᱮᱦᱚᱸ ᱠᱚ ᱴᱷᱤᱠᱟᱹ ᱟᱠᱟᱫᱮᱭᱟ ᱱᱚᱣᱟ ᱫᱷᱟᱨᱟ ᱯᱟᱥᱟ᱾ ᱢᱟᱱᱮ ᱥᱯᱨᱤᱝ ᱞᱮᱠᱟᱭ ᱯᱷᱮᱫᱚᱜᱼᱟ ᱟᱨ ᱥᱟᱭᱤᱰ ᱚᱱᱟ ᱠᱚᱬ ᱵᱚᱞ ᱠᱚᱦᱚᱸᱭ ᱥᱮᱵᱷ ᱩᱛᱟᱹᱨᱟ ᱱᱩᱭ ᱫᱚ᱾ ᱟᱨ ᱪᱮᱫ ᱞᱮᱠᱟ, ᱞᱟᱹᱭ ᱧᱚᱜ ᱢᱮᱥᱮ, ᱪᱮᱫ ᱞᱮᱠᱟ ᱱᱚᱣᱟ ᱵᱟᱨᱥᱤᱧ ᱚᱠᱟ ᱠᱚᱨᱮ ᱜᱮᱢ ᱠᱚ ᱢᱮᱱᱟᱜᱼᱟ? ᱜᱮᱢ ᱠᱚ ᱚᱱᱠᱟ ᱢᱟ ᱵᱟᱜᱵᱚᱲ ᱨᱮᱠᱚ ᱢᱮᱱ ᱟᱠᱟᱫᱼᱟ, ᱟᱫᱚ ᱦᱟᱯᱮ ᱪᱮᱫ ᱪᱤᱠᱟᱹᱜ ᱠᱟᱱᱟ᱾ ᱪᱟᱞᱟᱜ ᱠᱟᱱᱟ ᱪᱤᱧ ᱵᱟᱝ, ᱰᱮᱢᱮᱡᱽ ᱧᱚᱜ ᱟᱠᱟᱱᱟ ᱛᱚ, ᱴᱷᱤᱴᱲᱟᱹᱜ ᱠᱚᱧ ᱵᱟᱡᱟᱣ ᱧᱚᱜ ᱟᱠᱟᱱᱟ᱾ ᱚ, ᱪᱤᱠᱟᱹᱢ ᱰᱮᱢᱮᱡᱽ ᱮᱱᱟ? ᱚᱱᱠᱟ ᱜᱮ᱾ ᱚ, ᱰᱟᱭᱤᱵᱷ ᱛᱮ ᱵᱟ? ᱰᱟᱭᱤᱵᱷ ᱛᱮ᱾ ᱚ, ᱩᱠᱩᱨᱤᱡ ᱢᱟᱥᱮ᱾ ᱚ, ᱯᱩᱨᱟ᱾ ᱵᱟᱵᱟ, ᱟᱹᱰᱤ ᱵᱚᱛᱚᱨ ᱜᱮ᱾ ᱴᱷᱤᱠ ᱜᱮᱭᱟ, ᱨᱟᱱ ᱵᱟᱲᱟ ᱧᱚᱜ ᱦᱚᱪᱚᱜ ᱢᱮ᱾ ᱴᱷᱤᱠ ᱜᱮᱭᱟ, ᱟᱨ ᱪᱮᱥᱴᱟ ᱵᱚ ᱪᱟᱹᱞᱩ ᱟᱠᱟᱫᱼᱟ ᱨᱟᱱ ᱡᱚᱢ ᱢᱟ᱾ ᱟᱪᱪᱷᱟ᱾ ᱟᱨ ᱱᱤᱦᱟᱹᱛᱤ ᱜᱚᱲᱚ ᱥᱚᱯᱚᱦᱚᱫ ᱡᱩᱫᱤ ᱪᱮᱫ ᱠᱚ ᱵᱟᱝ ᱦᱩᱭᱩᱜ ᱠᱟᱱ ᱠᱷᱟᱱ ᱞᱟᱹᱭ ᱢᱮ ᱱᱟᱦᱟᱜ, ᱱᱤᱦᱟᱹᱛᱤ ᱜᱚᱲᱚ ᱥᱚᱯᱚᱦᱚᱫ ᱫᱚᱵᱚ ᱮᱢᱚᱜ ᱜᱮᱭᱟ ᱟᱵᱚ ᱫᱚ, ᱚᱱᱟ ᱠᱚᱨᱮ ᱵᱟᱵᱚ ᱯᱟᱹᱪᱷᱞᱟᱹ ᱵᱟᱲᱟᱜᱼᱟ᱾ ᱴᱷᱤᱠ ᱜᱮᱭᱟ, ᱱᱤᱦᱟᱹᱛᱤ ᱵᱚᱱ ᱞᱟᱹᱭᱟ ᱚᱱᱟ ᱫᱚ᱾ ᱟᱪᱪᱷᱟ, ᱴᱷᱤᱠ ᱜᱮᱭᱟ, ᱢᱟ ᱪᱷᱩᱴᱟᱹᱜ ᱢᱟ ᱡᱳᱨᱥᱳᱨ᱾ ᱛᱮᱦᱮᱧᱟᱜ ᱯᱨᱮᱠᱴᱤᱥ ᱫᱚ ᱛᱟᱵᱚᱱ ᱦᱩᱡᱩᱲ ᱜᱚᱫ ᱮᱱᱟ ᱟᱨ ᱟᱹᱰᱤ ᱡᱟᱜ ᱡᱟᱜ ᱯᱨᱮᱠᱴᱤᱥ ᱦᱩᱭᱱᱟ, ᱠᱷᱟᱹᱞᱤ ᱩᱫᱽᱜᱟᱹᱨ ᱫᱟᱜ ᱦᱚᱲᱢᱚ ᱨᱮᱱᱟᱜ ᱦᱚᱞᱟ ᱡᱟᱦᱟᱸ ᱛᱤᱱᱟᱹᱜ ᱡᱚᱢ ᱦᱩᱭ ᱞᱮᱱᱟ ᱚᱱᱟ ᱠᱚ ᱡᱚᱛᱚ ᱚᱰᱚᱠ ᱪᱟᱵᱟ ᱜᱚᱫ ᱮᱱᱟ ᱯᱟᱞᱮᱱ, ᱚᱱᱠᱟᱧ ᱵᱩᱡᱷᱟᱹᱣᱮᱫᱼᱟ᱾ ᱟᱨ ᱟᱹᱰᱤ ᱯᱨᱮᱠᱴᱤᱥ ᱵᱮᱲᱟ ᱨᱮ ᱱᱩᱜᱼᱩ ᱱᱩᱭ ᱵᱚᱠᱚᱧ ᱠᱚᱲᱟ ᱟᱹᱰᱤ ᱫᱤᱱ ᱯᱚᱨᱮ ᱦᱤᱡᱩᱜ ᱠᱟᱱᱟ᱾ ᱟᱨ ᱪᱮᱫ ᱥᱟᱱᱟᱢ ᱠᱚᱜᱮ ᱡᱚᱦᱟᱨ᱾ ᱚᱠᱟ ᱠᱚᱨᱮᱢ ᱛᱟᱦᱮᱱ ᱠᱟᱱᱟ ᱮᱱᱛᱮ, ᱟᱢᱟᱜ ᱫᱮᱠᱷᱟ ᱫᱚᱨᱥᱚᱱ ᱜᱮ ᱵᱟᱹᱪᱩᱜ ᱫᱚ? ᱫᱟᱫᱟ, ᱦᱚᱞᱟᱱᱟᱜ ᱯᱤᱴᱷᱟᱹ ᱞᱮᱴᱚ ᱡᱚᱢ ᱛᱮ ᱱᱟᱥᱮᱱᱟᱜ ᱞᱟᱡ ᱠᱚ ᱠᱟᱹᱴᱤᱡ ᱠᱷᱟᱨᱟᱯ ᱧᱚᱜ ᱞᱮᱱᱟ ᱪᱮ, ᱚᱱᱟ ᱪᱤᱠᱟ ᱞᱮᱴ ᱫᱷᱟᱨᱟ ᱨᱤᱧ ᱦᱮᱡ ᱮᱱᱟ, ᱵᱟᱠᱷᱟᱱ ᱢᱟᱲᱟᱝ ᱦᱚᱲ ᱠᱟᱱᱟ ᱵᱚ ᱟᱵᱚ ᱫᱚ᱾ ᱟᱪᱪᱷᱟ᱾ ᱟᱨ ᱛᱟᱞᱟᱝ ᱵᱚᱞ ᱮᱱᱮᱡ ᱠᱚᱢᱟ ᱵᱟᱹᱜᱤ ᱠᱟᱜ, ᱱᱮᱛᱟᱨ ᱢᱟ ᱵᱚᱞ ᱮᱱᱮᱡ ᱜᱮ ᱵᱟᱢ ᱦᱤᱡᱩᱜ ᱠᱟᱱ ᱮᱱᱛᱮ ᱤᱧ ᱥᱟᱞᱟᱜ ᱢᱟ ᱱᱮᱛᱟᱨ ᱢᱟ᱾ ᱵᱚᱞ ᱮᱱᱮᱡ ᱫᱚ ᱫᱟᱫᱟ ᱪᱮ ᱵᱤᱡᱽᱱᱮᱥ ᱨᱮ ᱡᱟᱹᱥᱛᱤ ᱫᱷᱮᱭᱟᱱᱮᱢ ᱮᱢᱟᱜ ᱠᱟᱱᱟ, ᱟᱢᱟᱜ ᱵᱤᱡᱽᱱᱮᱥ? ᱵᱚᱭᱞᱟᱨ ᱵᱤᱡᱽᱱᱮᱥ ᱨᱮᱦᱚᱸ ᱱᱟᱥᱮᱱᱟᱜ ᱫᱷᱮᱭᱟᱱ ᱮᱢ ᱧᱚᱜ ᱦᱩᱭᱩᱜ ᱠᱟᱱ ᱜᱮᱭᱟ᱾ ᱪᱤᱠᱟᱹᱛᱮ? ᱜᱟᱫᱚᱬᱮ ᱟᱹᱛᱩ ᱨᱤᱱᱤᱡ ᱢᱟ ᱠᱤᱥᱟᱹᱬ ᱦᱚᱲ ᱢᱟ ᱟᱢ ᱜᱮ ᱫᱚ᱾ ᱟᱪᱪᱷᱟ᱾ ᱦᱮᱸ᱾ ᱵᱟᱝ, ᱟᱨ ᱠᱷᱚᱨᱪᱚ ᱛᱟᱞᱟᱝ ᱵᱟᱢ ᱠᱷᱚᱨᱪᱚᱭᱟ, ᱠᱩᱧᱡᱩᱥᱚᱜ ᱚᱱᱟ ᱤᱧ ᱵᱟᱭ ᱯᱚᱥᱚᱸᱫ ᱟᱹᱧᱟ᱾ ᱠᱷᱚᱨᱪᱚ ᱫᱚ ᱦᱩᱭᱩᱜ ᱜᱮᱭᱟ, ᱵᱤᱡᱽᱱᱮᱥᱢᱮᱱ ᱦᱚᱯᱚᱱ ᱪᱮ᱾ ᱟᱪᱪᱷᱟ᱾ ᱦᱩᱭᱩᱜ ᱜᱮᱭᱟ᱾ ᱟᱪᱪᱷᱟ, ᱴᱷᱤᱠ ᱜᱮᱭᱟ, ᱠᱷᱚᱨᱪᱚ ᱫᱚ ᱱᱤᱦᱟᱹᱛ ᱜᱮ ᱵᱩᱡᱷᱟᱹᱣ᱾ ᱦᱳᱭ, ᱦᱳᱭ᱾ ᱟᱫᱚ ᱵᱚᱞ ᱮᱱᱮᱡ ᱜᱮ ᱛᱟᱞᱟᱝ ᱵᱟᱢ ᱦᱤᱡᱩᱜ ᱠᱟᱱᱟ, ᱟᱫᱚ ᱢᱟ ᱪᱮᱫ ᱤᱧ ᱢᱮᱛᱟᱢᱟ, ᱟᱫᱚ ᱵᱚᱞ ᱮᱱᱮᱡ ᱵᱟᱢ ᱮᱱᱮᱡ ᱨᱮᱦᱚᱸ ᱚᱞ ᱯᱟᱲᱦᱟᱣ ᱨᱮᱦᱚᱸ ᱫᱷᱮᱭᱟᱱ ᱮᱢ ᱢᱮ, ᱟᱨ ᱪᱮᱫ ᱤᱧ ᱢᱮᱛᱟᱢᱟ᱾ ᱟᱨ ᱥᱤᱸᱜᱟᱹᱲ ᱵᱮᱲᱟ ᱜᱮ ᱦᱮᱡ ᱦᱩᱭᱩᱜᱼᱟ, 4ᱴᱟ ᱵᱮᱲᱟ᱾ 4ᱴᱟ ᱵᱮᱲᱟ᱾ ᱦᱳᱭ᱾ ᱵᱚᱞ ᱮᱱᱮᱡ ᱱᱤᱛᱚᱜ ᱫᱚ ᱵᱤᱡᱽᱱᱮᱥ ᱨᱮ ᱠᱟᱹᱴᱤᱡ ᱫᱷᱮᱭᱟᱱ ᱮᱢ ᱦᱩᱭᱩᱜᱼᱟ ᱥᱮ ᱪᱮᱫ ᱞᱮᱠᱟ? ᱱᱤᱛᱚᱜ ᱫᱚ ᱟᱨ ᱛᱮᱦᱮᱧ ᱥᱩᱞᱟᱹᱭᱯᱟᱲ ᱰᱮᱢ ᱧᱮᱞ ᱥᱮᱱᱚᱜ ᱠᱟᱱᱟᱢ ᱥᱮ ᱵᱟᱝ? ᱰᱮᱢ ᱧᱮᱞ ᱪᱟᱞᱟᱣ ᱦᱩᱭᱩᱜᱼᱟ ᱫᱟᱫᱟ᱾ ᱟᱪᱪᱷᱟ᱾ ᱟᱪᱪᱷᱟ, ᱴᱷᱤᱠ ᱜᱮᱭᱟ ᱛᱚᱵᱮ᱾ ᱟᱨ ᱰᱟᱺᱜᱩᱣᱟᱹ ᱠᱚᱲᱟ ᱦᱚᱲ ᱪᱮ᱾ ᱟᱨ ᱛᱟᱞᱟᱝ ᱤᱧ ᱥᱟᱞᱟᱜ ᱜᱮ ᱱᱮᱛᱟᱨ ᱵᱟᱢ ᱯᱟᱹᱴᱤᱜ ᱠᱟᱱᱟ, ᱮᱱᱛᱮ ᱚᱱᱟ ᱜᱮ ᱫᱩᱠ ᱫᱷᱟᱨᱟᱧ ᱵᱩᱡᱷᱟᱹᱣᱮᱫᱼᱟ᱾ ᱵᱟᱝ, ᱯᱟᱹᱴᱤ ᱦᱩᱭᱩᱜ ᱠᱟᱱ ᱜᱮᱭᱟ, ᱞᱮᱠᱟ ᱪᱤᱠᱟᱹᱛᱮ ᱵᱟᱹᱧ ᱵᱟᱲᱟᱭ ᱞᱟᱜᱼᱟ ᱟᱢᱮᱢ ᱦᱮᱡ ᱟᱠᱟᱱᱟ ᱢᱮᱱᱛᱮ᱾ ᱟᱫᱚ ᱢᱟ, ᱟᱨ ᱛᱮᱦᱮᱧ ᱱᱚᱜᱼᱚᱭ ᱥᱮᱛᱟᱜ ᱜᱚᱰᱟᱧ ᱦᱮᱡ ᱮᱱᱟ, ᱟᱢᱤᱧ ᱧᱮᱞ ᱠᱮᱫ ᱢᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱫᱼᱟ᱾ ᱟᱨ ᱵᱷᱤᱰᱤᱭᱳ ᱨᱮ ᱛᱮᱦᱮᱧ ᱩᱛᱟᱹᱨᱮᱢ ᱫᱮᱠᱷᱟᱣ ᱠᱤᱫᱤᱧᱟ ᱪᱮ, ᱟᱹᱰᱤ ᱠᱩᱥᱤᱧ ᱵᱩᱡᱷᱟᱹᱣ ᱠᱮᱫᱼᱟ᱾ ᱟᱪᱪᱷᱟ᱾ ᱟᱨ ᱱᱚᱝᱠᱟ ᱜᱮ ᱫᱤᱱᱮᱢ ᱫᱮᱠᱷᱟᱣ ᱵᱟᱲᱟᱧ ᱠᱷᱟᱱ ᱴᱷᱤᱠᱟᱹᱧᱟ ᱠᱚ ᱪᱮ᱾ ᱚᱲᱟᱜ ᱤᱧ ᱦᱤᱡᱩᱜ ᱠᱟᱱᱟ, ᱚᱱᱟ ᱵᱷᱞᱚᱜ ᱠᱚᱧ ᱫᱮᱠᱷᱟᱣ, ᱵᱷᱞᱚᱜ ᱠᱚᱧ ᱵᱮᱱᱟᱣ ᱞᱟᱜᱼᱟ, ᱟᱨ ᱟᱢᱟᱜ ᱤᱧᱟᱹᱜ ᱵᱷᱞᱚᱜ ᱠᱚᱢᱟ ᱵᱟᱝ ᱧᱮᱞ ᱵᱟᱲᱟᱭᱟ, ᱮᱱᱛᱮ ᱞᱟᱭᱤᱠ ᱦᱚᱸ ᱵᱟᱢ ᱞᱟᱭᱤᱠᱟ, ᱟᱨ ᱫᱤᱱ ᱜᱮᱢ ᱠᱷᱚᱨᱪᱚ ᱦᱚᱪᱚᱧᱟ᱾ ᱟᱫᱚ ᱤᱭᱟᱹ, ᱪᱮᱫ ᱮᱢ ᱠᱟᱹᱢᱤ ᱜᱚᱫᱮᱜᱼᱟ? ᱱᱚᱣᱟ ᱠᱚᱧ ᱠᱷᱟᱹᱲ ᱦᱚᱴᱚ ᱠᱟᱜ ᱠᱟᱱᱟ, ᱤᱧ ᱫᱚ ᱵᱟᱹᱫᱽ ᱥᱮᱫ ᱤᱧ ᱪᱟᱞᱟᱜ ᱞᱟᱹᱜᱤᱫ ᱦᱟᱸᱜ᱾ ᱦᱚᱞᱟᱱᱟᱜ ᱡᱤᱞ ᱩᱛᱩ ᱪᱟᱵᱟᱭᱮᱱᱟ ᱪᱮ ᱢᱮᱱᱟᱜᱼᱟ? ᱢᱮᱱᱟᱜᱼᱟ᱾ ᱚ ᱦᱚᱸ, ᱰᱷᱮᱨ ᱫᱷᱟᱨᱟ ᱥᱟᱨᱮᱡ ᱟᱠᱟᱱᱟ ᱪᱮ ᱠᱚᱢ ᱫᱷᱟᱨᱟ? ᱰᱷᱮᱨ ᱜᱮ, ᱡᱚᱛᱚ ᱦᱚᱲ ᱵᱚ ᱟᱨ ᱪᱟᱵᱟᱭᱮᱱ ᱠᱷᱟᱱ ᱫᱚ ᱛᱮᱦᱮᱧ ᱟᱨ ᱢᱤᱫᱴᱟᱝ ᱥᱤᱢ ᱵᱚ ᱜᱚᱡᱮᱭᱟ᱾ ᱫᱷᱤᱱᱟᱹᱝ ᱵᱚ ᱡᱚᱢ ᱜᱚᱡᱮᱭᱟ᱾ ᱥᱟᱱᱟ ᱠᱟᱱᱟ, ᱯᱟᱨᱟᱵᱽ ᱠᱷᱚᱱᱟᱜ ᱢᱟ ᱛᱮᱦᱮᱧ ᱜᱮ ᱡᱟᱹᱥᱛᱤ ᱡᱚᱢ ᱥᱟᱱᱟ ᱠᱟᱱᱟ᱾ ᱫᱷᱤᱱᱟᱹᱝ ᱦᱟᱸᱜ ᱵᱚ ᱜᱚᱡᱮᱭᱟ ᱟᱨ ᱢᱤᱫ ᱰᱚᱸᱰᱮᱠ ᱠᱚᱛᱮ᱾ ᱟᱨ ᱫᱟᱠᱟ ᱠᱚᱫᱚ ᱡᱚᱢ ᱠᱮᱜᱼᱟᱢ? ᱦᱳᱭ, ᱡᱚᱢ ᱠᱮᱜ ᱟᱹᱧ, ᱵᱟᱹᱫᱽ ᱥᱮᱫ ᱤᱧ ᱪᱟᱞᱟᱣ ᱧᱚᱜᱚᱜᱼᱟ᱾ ᱟᱪᱪᱷᱟ, ᱢᱟ ᱛᱚᱵᱮ ᱫᱟᱠᱟ ᱞᱩ ᱧᱚᱜ ᱟᱹᱧ ᱢᱮ ᱠᱟᱹᱴᱤᱡ᱾ ᱤᱧ ᱢᱟ ᱱᱟᱦᱟᱜ ᱛᱟᱵᱚᱱ ᱮᱠᱞᱟ ᱦᱚᱲ ᱵᱟᱰᱟᱭ ᱜᱮᱭᱟ ᱯᱮ, ᱟᱨ ᱢᱟᱲᱟᱝ ᱛᱟᱦᱮᱸᱫ ᱵᱷᱤᱰᱤᱭᱳ ᱨᱤᱧ ᱢᱮᱱ ᱞᱟᱜᱼᱟ ᱡᱮ 100K subscribe ᱯᱩᱨᱟᱹᱣ ᱠᱟᱛᱮᱫ ᱱᱟᱦᱟᱜ ᱦᱩᱰᱤᱧ ᱵᱤᱴᱤ ᱦᱚᱸ ᱱᱟᱦᱟᱜ ᱤᱧ ᱫᱮᱠᱷᱟᱭᱟ᱾ ᱟᱫᱚ ᱚᱱᱟ ᱦᱤᱥᱟᱹᱵ ᱛᱮ ᱱᱟᱦᱟᱜ ᱛᱮᱦᱮᱧᱟᱜ ᱵᱷᱤᱰᱤᱭᱳ ᱨᱮᱫᱚ ᱱᱟᱦᱟᱜ ᱤᱧ ᱫᱮᱠᱷᱟᱭᱟ ᱦᱩᱰᱤᱧ ᱵᱤᱴᱤ, ᱤᱧ ᱠᱷᱚᱱᱟᱜ ᱦᱩᱰᱤᱧ᱾ ᱟᱨ ᱟᱹᱰᱤ ᱰᱷᱮᱨ ᱠᱚᱢᱮᱱᱴ ᱦᱤᱡᱩᱜ ᱠᱟᱱᱟ, ᱟᱢ ᱠᱷᱚᱱᱟᱜ ᱦᱩᱰᱤᱧ ᱵᱤᱴᱤ ᱧᱮᱞ ᱥᱟᱱᱟᱭᱮᱫ ᱞᱮᱭᱟ, ᱵᱟᱞᱮ ᱧᱮᱞ ᱟᱠᱟᱫᱮᱭᱟ, ᱟᱨ ᱛᱤᱥᱮᱢ ᱫᱮᱠᱷᱟᱭᱟ? ᱢᱮᱱ ᱞᱟᱜ ᱟᱢ ᱛᱟᱦᱮᱸᱫ 100K subscribe ᱯᱩᱨᱟᱹᱣ ᱠᱟᱛᱮᱫ᱾ ᱟᱫᱚ ᱤᱧ ᱢᱟ ᱛᱟᱵᱚᱱ ᱦᱟᱱᱛᱮ 100K subscribe ᱯᱩᱨᱟᱹᱣ ᱠᱟᱛᱮᱫ ᱴᱟᱴᱟ ᱵᱟᱡᱟᱨ ᱥᱮᱫ ᱨᱮᱜᱤᱧ ᱛᱟᱦᱮᱸ ᱞᱮᱱᱟ ᱛᱟᱦᱮᱸᱫ᱾ ᱟᱨ ᱱᱚᱰᱮ ᱦᱮᱡ ᱠᱟᱛᱮᱫ ᱦᱚᱸ ᱱᱟᱥᱮᱱᱟᱜ ᱚᱱᱠᱟ ᱡᱷᱮᱸᱜᱟ ᱵᱤᱡᱤ ᱠᱚᱨᱮ ᱛᱟᱦᱮᱸ ᱧᱚᱜ ᱦᱩᱭᱩᱜ ᱠᱟᱱᱟ, ᱪᱮ ᱮᱠᱞᱟ ᱦᱚᱲ ᱦᱟᱱᱟ ᱱᱟᱣᱟ ᱠᱟᱹᱢᱤ ᱠᱚ ᱧᱮᱞ ᱦᱩᱭᱩᱜ ᱠᱟᱱᱟ᱾ ᱚᱱᱟ ᱠᱚᱛᱮ ᱛᱟᱵᱚᱱ ᱴᱟᱭᱤᱢ ᱠᱚ ᱵᱟᱝ ᱧᱟᱢ ᱦᱩᱭᱩᱜ ᱠᱟᱱ ᱛᱟᱦᱮᱱᱟ᱾ ᱚᱱᱟ 100K subscribe celebration video ᱦᱚᱸ ᱵᱟᱹᱧ ᱵᱮᱱᱟᱣ ᱫᱟᱲᱮᱭᱟᱜ ᱠᱟᱱᱟ, ᱪᱮ ᱤᱧ ᱠᱷᱚᱱᱟᱜ ᱦᱩᱰᱤᱧ ᱵᱤᱴᱤ ᱦᱚᱸ ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱨ ᱟᱞᱵᱚᱢ ᱢᱤᱫᱴᱟᱜ ᱠᱚᱨᱟᱣ ᱤᱧ ᱢᱮᱱ ᱞᱟᱜᱼᱟ ᱛᱟᱦᱮᱸᱫ, ᱚᱱᱟ ᱦᱚᱸ ᱦᱟᱯᱮ ᱴᱟᱭᱤᱢ, ᱚᱱᱟ ᱫᱚ ᱱᱤᱦᱟᱹᱛ ᱜᱮ ᱱᱟᱦᱟᱜ ᱤᱧ ᱠᱚᱨᱟᱣᱟ᱾ ᱛᱚ ᱱᱟᱥᱮᱱᱟᱜ ᱴᱟᱭᱤᱢ ᱞᱟᱜᱟᱣ ᱧᱚᱜᱚᱜᱼᱟ, ᱛᱚ ᱱᱤᱦᱟᱹᱛ ᱜᱮᱧ ᱠᱚᱨᱟᱣᱟ᱾ ᱟᱯᱮᱧ ᱡᱟᱦᱟᱸ ᱟᱥᱟᱧ ᱮᱢ ᱟᱠᱟᱫ ᱯᱮᱭᱟ, ᱚᱱᱟ ᱫᱚ ᱱᱤᱦᱟᱹᱛ ᱤᱧ ᱯᱩᱨᱩᱱ ᱜᱤᱭᱟᱹᱧ᱾ ᱛᱚ ᱴᱟᱭᱤᱢ ᱢᱟ ᱱᱟᱥᱮᱱᱟᱜ ᱞᱟᱜᱟᱣ ᱧᱚᱜᱚᱜ ᱜᱮᱭᱟ ᱪᱮ᱾ ᱟᱫᱚ ᱛᱮᱦᱮᱧ ᱫᱚ ᱱᱟᱦᱟᱜ ᱤᱧ ᱠᱷᱚᱱᱟᱜ ᱦᱩᱰᱤᱧ ᱵᱤᱴᱤ ᱛᱟᱵᱚᱱ ᱫᱮᱠᱷᱟᱣ, ᱵᱷᱤᱰᱤᱭᱳ ᱱᱟᱦᱟᱜ ᱠᱚᱱᱴᱤᱱᱤᱭᱩ ᱱᱤᱦᱟᱹᱛ ᱛᱟᱦᱮᱸ ᱠᱚᱜ ᱯᱮᱜᱮ᱾ ᱟᱨ ᱤᱧ ᱦᱚᱸ ᱛᱟᱵᱚᱱ ᱫᱟᱠᱟ ᱞᱩ ᱩᱛᱟᱹᱨ ᱜᱚᱫ ᱟᱹᱫᱤᱧᱟ᱾ ᱟᱨ ᱟᱭᱴᱮᱢ ᱫᱚ ᱛᱟᱵᱚᱱ ᱛᱮᱦᱮᱧ ᱫᱚ ᱢᱟᱹᱰᱤ ᱫᱟᱠᱟ ᱠᱟᱱᱟ᱾ ᱟᱨ ᱱᱚᱣᱟ ᱫᱚ ᱵᱷᱩᱸᱰᱤ ᱟᱨ ᱤᱭᱟᱹ ᱠᱟᱱᱟ, ᱠᱚᱸᱰᱷᱟ ᱟᱲᱟᱜ ᱩᱛᱩ ᱟᱨ ᱩᱫ ᱠᱟᱱᱟ ᱛᱟᱵᱚᱱ᱾ ᱟᱨ ᱱᱚᱣᱟ ᱫᱚ ᱦᱚᱞᱟᱱᱟᱜ ᱡᱤᱞ ᱥᱟᱨᱮᱡ ᱠᱟᱱᱟ ᱛᱟᱵᱚᱱ᱾ ᱟᱨ ᱱᱚᱣᱟ ᱫᱚ ᱟᱹᱞᱩ ᱟᱨ ᱪᱷᱳᱞᱟ ᱩᱛᱩ᱾ ᱟᱹᱰᱤ ᱟᱭᱴᱮᱢ ᱛᱟᱵᱚᱱ ᱛᱮᱦᱮᱧ᱾ ᱟᱨ ᱱᱤᱛᱚᱜ ᱴᱟᱭᱤᱢ ᱫᱚ ᱦᱩᱭᱩᱜ ᱠᱟᱱᱟ ᱛᱟᱵᱚᱱ 10 ᱵᱟᱡᱮ ᱱᱟᱦᱟᱜ᱾ A few moments later. ᱱᱩᱠᱤᱱ ᱛᱟᱨᱟᱝ ᱛᱟᱵᱚᱱ ᱟᱞᱮᱨᱮᱱ ᱰᱟᱝᱨᱟ ᱱᱟᱣᱟ ᱠᱤᱨᱤᱧ ᱛᱟᱨᱟ ᱟᱹᱰᱤ ᱢᱚᱨᱟ ᱠᱤᱱ ᱛᱟᱦᱮᱸ ᱞᱮᱱᱟ᱾ ᱱᱤᱛᱚᱜ ᱜᱷᱟᱥ ᱠᱚ ᱡᱚᱢ ᱵᱟᱲᱟ ᱠᱟᱛᱮ ᱟᱹᱰᱤ ᱡᱤᱭᱟᱹᱲ ᱢᱚᱴᱟ ᱜᱮᱠᱤᱱ ᱧᱮᱞᱚᱜ ᱠᱟᱱᱟ᱾ ᱟᱨ ᱱᱩᱭ ᱫᱚ ᱟᱞᱮ ᱥᱤᱢ ᱥᱟᱺᱰᱤ ᱠᱟᱱᱟᱭ ᱛᱟᱵᱚᱱ, ᱟᱹᱰᱤ ᱥᱚᱠᱛᱚᱭ ᱛᱩᱯᱩᱫᱼᱟ᱾ ᱟᱨ ᱚᱲᱟᱜ ᱨᱮ ᱟᱹᱰᱤ ᱚᱠᱚᱭ ᱦᱚᱸ ᱵᱟᱹᱪᱩᱜ ᱠᱚᱣᱟ, ᱤᱧ ᱟᱭᱳ ᱦᱚᱸ ᱵᱟᱹᱫᱽ ᱥᱮᱫ ᱮ ᱥᱮᱱ ᱟᱠᱟᱱᱟ, ᱤᱧ ᱵᱟᱵᱟ ᱦᱚᱸ ᱵᱟᱹᱪᱩᱜ ᱮᱭᱟ᱾ ᱴᱟᱭᱤᱢ ᱫᱚ ᱱᱟᱦᱟᱜ 3 ᱵᱟᱡᱮ ᱥᱟᱰᱮ ᱠᱟᱱᱟ ᱛᱟᱵᱚᱱ ᱱᱤᱛᱚᱜ ᱫᱚ᱾ ᱮᱱᱟᱝ ᱫᱟᱠᱟ ᱡᱚᱢ ᱠᱟᱛᱮᱫ ᱢᱟ ᱛᱟᱵᱚᱱ ᱤᱧ ᱦᱚᱸᱧ ᱡᱟᱹᱯᱤᱫ ᱧᱚᱜ ᱞᱟᱜᱼᱟ᱾ ᱟᱨ ᱤᱱᱟᱹ ᱯᱚᱨᱮ ᱡᱟᱹᱯᱤᱫ ᱮᱵᱷᱮᱱ ᱠᱟᱛᱮᱫ ᱤᱧ ᱵᱟᱵᱟ ᱠᱟᱹᱢᱤ ᱠᱟᱹᱴᱤᱡ ᱱᱟᱥᱮᱱᱟᱜ ᱤᱧ ᱜᱚᱲᱚ ᱧᱚᱜ ᱟᱫᱮᱭᱟ ᱛᱟᱦᱮᱸᱫ᱾ ᱟᱨ ᱚᱲᱟᱜ ᱨᱮᱢᱟ ᱟᱞᱮ ᱢᱟ ᱟᱹᱰᱤ ᱠᱚᱢ ᱦᱚᱲ, ᱪᱟᱨ ᱡᱚᱱ ᱩᱛᱟᱹᱨ ᱜᱮᱭᱟᱞᱮ᱾ ᱟᱫᱚ ᱱᱟᱥᱮᱱᱟᱜ ᱠᱟᱹᱢᱤ ᱦᱚᱸ ᱦᱚᱲ ᱦᱩᱭᱩᱜ ᱠᱟᱱᱟ ᱛᱟᱵᱚᱱ, ᱚᱲᱟᱜ ᱨᱮ ᱛᱟᱦᱮᱱ ᱵᱤᱫᱟᱹᱞ ᱛᱮᱦᱚᱸ ᱵᱟᱭ ᱜᱟᱱᱚᱜ ᱠᱟᱱᱟ᱾ ᱟᱫᱚ ᱱᱤᱛᱚᱜ 3 ᱵᱟᱡᱮ ᱱᱟᱦᱟᱜ ᱥᱟᱰᱮ ᱠᱟᱱᱟ, ᱤᱧ ᱦᱚᱸ ᱵᱟᱹᱧ ᱩᱢ ᱟᱠᱟᱱᱟ ᱛᱟᱵᱚᱱ, ᱱᱤᱛᱚᱜ ᱯᱷᱨᱮᱥ ᱵᱟᱲᱟ ᱧᱚᱜ ᱠᱟᱛᱮ ᱦᱩᱭᱩᱜ ᱛᱟᱵᱚᱱ᱾ ᱟᱞᱮ ᱟᱹᱛᱩ ᱟᱦᱟᱨ ᱛᱟᱵᱚᱱ ᱥᱮᱴᱮᱨ ᱦᱩᱭᱱᱟ᱾ ᱟᱨ ᱱᱚᱜᱼᱚᱭ ᱛᱟᱨᱟ ᱱᱟᱦᱟᱜ ᱜᱷᱟᱴ, ᱱᱚᱰᱮ ᱜᱮᱞᱮ ᱩᱢ ᱵᱟᱲᱟᱜᱼᱟ ᱛᱟᱵᱚᱱ᱾ ᱟᱨ ᱟᱹᱰᱤ ᱯᱷᱨᱮᱥ ᱵᱩᱡᱷᱟᱹᱜᱼᱟ ᱛᱟᱵᱚᱱ ᱱᱚᱣᱟ ᱟᱦᱟᱨ ᱫᱷᱟᱨᱮ ᱠᱚᱨᱮ, ᱪᱮᱫ ᱚᱱᱠᱟ ᱟᱹᱰᱤ ᱥᱟᱯᱷᱟ ᱥᱩᱛᱨᱟᱹ ᱵᱩᱡᱷᱟᱹᱜᱼᱟ, ᱚᱱᱠᱟ ᱚᱸᱡᱽᱨᱟ ᱪᱮᱫ ᱦᱚᱸ ᱵᱟᱝ ᱵᱩᱡᱷᱟᱹᱜᱼᱟ᱾ ᱟᱫᱚ ᱱᱚᱰᱮ ᱜᱮᱞᱮ ᱩᱢ ᱵᱟᱲᱟᱜᱼᱟ᱾ ᱟᱨ ᱟᱹᱛᱩ ᱫᱤᱥᱚᱢ ᱠᱚᱨᱮ ᱢᱟ ᱞᱮᱴᱨᱤᱱ ᱵᱟᱛᱷᱨᱩᱢ ᱦᱚᱸ ᱛᱟᱵᱚᱱ ᱵᱟᱭ ᱛᱟᱦᱮᱱᱟ᱾ ᱟᱨ ᱟᱯᱱᱟᱨ ᱨᱮᱸᱜᱮᱡ ᱦᱚᱲ ᱢᱟ ᱮᱱᱛᱮᱫ ᱟᱨ ᱚᱠᱟ ᱱᱟᱦᱟᱜ ᱞᱮᱴᱨᱤᱱ ᱵᱟᱛᱷᱨᱩᱢ ᱮᱢ ᱵᱮᱱᱟᱣ ᱠᱟᱜᱼᱟ? ᱟᱨ ᱡᱟᱦᱟᱸ ᱥᱚᱨᱠᱟᱨ ᱞᱮᱴᱨᱤᱱ ᱵᱟᱛᱷᱨᱩᱢ ᱠᱚ, ᱚᱱᱟ ᱢᱟ ᱪᱮᱫ ᱠᱟᱹᱢᱤ ᱨᱮᱦᱚᱸ ᱵᱟᱭ ᱞᱟᱜᱟᱜ ᱠᱟᱱᱟ ᱛᱟᱵᱚᱱ᱾ ᱟᱫᱚ ᱡᱟᱦᱟᱸ ᱛᱤᱥ ᱫᱚ ᱱᱟᱦᱟᱜ ᱵᱟᱹᱦᱩ ᱠᱚ ᱟᱹᱜᱩ ᱵᱟᱲᱟ ᱠᱟᱛᱮᱫ ᱫᱚ ᱛᱟᱵᱚᱱ ᱫᱤᱱ ᱟᱦᱟᱨ ᱦᱚᱸ ᱛᱤᱱᱟᱹᱜ ᱩᱢᱩᱜ ᱮᱢ ᱵᱷᱮᱡᱟ ᱠᱚᱣᱟ ᱮᱱᱛᱮᱫ ᱱᱟᱦᱟᱜ᱾ ᱟᱫᱚ ᱩᱱ ᱡᱚᱠᱷᱟᱜ ᱫᱚ ᱱᱟᱦᱟᱜ ᱚᱲᱟᱜ ᱠᱚᱨᱮ ᱜᱮ ᱡᱚᱛᱚᱣᱟᱜ ᱵᱮᱱᱟᱣ ᱦᱩᱭᱩᱜᱼᱟ ᱛᱟᱵᱚᱱ᱾ ᱚᱠᱚᱭ ᱢᱮᱱ ᱠᱮᱫ ᱞᱮᱠᱟ ᱫᱟᱨᱮ ᱩᱢᱩᱞ ᱢᱤᱫ ᱞᱮᱛᱟᱲ ᱢᱤᱫ ᱴᱷᱮᱱ ᱢᱟ ᱵᱟᱭ ᱛᱟᱦᱮᱱᱟ, ᱵᱚᱫᱚᱞᱚᱜ ᱜᱮᱭᱟ᱾ ᱚᱱᱠᱟ ᱜᱮ ᱱᱟᱦᱟᱜ ᱵᱚᱫᱚᱞ ᱦᱩᱭᱩᱜᱼᱟ ᱛᱟᱵᱚᱱ ᱥᱤᱱ ᱠᱚ, ᱵᱟᱠᱷᱟᱱ ᱵᱟᱭ ᱜᱟᱱᱚᱜᱼᱟ᱾ ᱪᱮᱫᱟᱜ ᱥᱮ ᱱᱮᱛᱟᱨᱟᱜ ᱫᱩᱱᱤᱭᱟᱹ ᱟᱹᱰᱤ ᱛᱮᱫ ᱠᱚ ᱵᱚᱫᱚᱞ ᱪᱟᱵᱟᱭᱮᱱᱟ, ᱟᱨ ᱱᱤᱱᱟᱹᱜ ᱵᱟᱵᱚ ᱵᱚᱫᱚᱞᱚᱜ ᱠᱷᱟᱱ ᱵᱟᱭ ᱜᱟᱱᱚᱜᱼᱟ᱾ ᱟᱫᱚ ᱱᱮᱜᱼᱮ ᱱᱚᱰᱮ ᱜᱮ ᱛᱟᱵᱚᱱ ᱩᱢᱩᱜ ᱟᱞᱮ, ᱟᱨ ᱱᱚᱰᱮ ᱫᱚ ᱱᱟᱦᱟᱜ ᱫᱟᱜ ᱥᱚᱠᱲᱟ ᱠᱟᱱᱟ ᱛᱟᱵᱚᱱ, ᱩᱭᱦᱟᱹᱨ ᱧᱚᱜ ᱠᱟᱜ ᱯᱮ, ᱟᱞᱮ ᱟᱹᱛᱩ ᱟᱦᱟᱨ ᱫᱚ ᱱᱟᱦᱟᱜ ᱫᱟᱜ ᱥᱚᱠᱲᱟ ᱨᱮᱜᱮ ᱞᱮ ᱩᱢᱩᱜᱼᱟ᱾ ᱟᱨ ᱜᱟᱰᱟ ᱦᱚᱸᱞᱮ ᱥᱮᱱᱚᱜ ᱜᱮᱫᱚ, ᱟᱫᱚ ᱜᱟᱰᱟ ᱱᱟᱥᱮᱱᱟᱜ ᱫᱟᱜ ᱠᱟᱹᱴᱤᱡ ᱯᱮᱨᱮᱡ ᱧᱚᱜ ᱟᱠᱟᱱᱟ, ᱚᱱᱟ ᱦᱤᱥᱟᱹᱵ ᱛᱮ ᱚᱱᱟ ᱜᱷᱟᱴ ᱠᱚ ᱩᱱᱩᱢ ᱟᱠᱟᱱ ᱛᱟᱦᱮᱱᱟ, ᱚᱸᱰᱮ ᱜᱟᱰᱟ ᱩᱢᱩᱜ ᱵᱟᱝ ᱥᱮᱱ ᱦᱩᱭᱩᱜ ᱠᱟᱱᱟ᱾ ᱟᱫᱚ ᱱᱚᱰᱮ ᱜᱮ ᱩᱢ ᱵᱟᱲᱟ ᱦᱩᱭᱩᱜ ᱠᱟᱱᱟ ᱱᱤᱛᱚᱜ ᱫᱚ᱾ ᱱᱚᱣᱟ ᱡᱟᱦᱟᱸ ᱱᱤᱢ ᱫᱟᱨᱮ ᱯᱮ ᱧᱮᱞᱮᱫᱼᱟ ᱛᱟᱵᱚᱱ, ᱱᱚᱣᱟ ᱫᱚ ᱱᱟᱦᱟᱜ ᱞᱮᱴᱠᱟ ᱡᱚᱠᱷᱚᱱ ᱟᱹᱰᱤ ᱵᱟᱝ ᱴᱷᱤᱠ ᱞᱮ ᱩᱞᱴᱤᱜ ᱛᱟᱦᱮᱸᱫ, ᱱᱚᱣᱟ ᱱᱤᱢ ᱫᱟᱨᱮ ᱠᱷᱚᱱᱟᱜ ᱜᱮ ᱩᱞᱴᱤ ᱡᱚᱠᱷᱚᱱ ᱚᱱᱟ ᱞᱟᱹᱴᱤᱡ ᱛᱮ ᱧᱩᱨ ᱞᱮᱱᱟ ᱱᱚᱣᱟ ᱫᱟᱜ ᱨᱮ, ᱯᱩᱨᱟᱹ ᱟᱹᱰᱤ ᱵᱟᱝ ᱴᱷᱤᱠ ᱦᱟᱹᱥᱩ ᱞᱤᱫᱤᱧᱟ ᱛᱟᱦᱮᱸᱫ᱾ ᱟᱨ ᱦᱟᱱᱟ ᱢᱤᱫᱴᱟᱝ ᱠᱟᱹᱣᱦᱟᱹ ᱫᱟᱨᱮ ᱛᱟᱵᱚᱱ, ᱚᱱᱟ ᱠᱟᱹᱣᱦᱟᱹ ᱫᱟᱨᱮ ᱠᱷᱚᱱᱟᱜ ᱦᱚᱸᱞᱮ ᱫᱚᱱᱟ ᱛᱟᱦᱮᱸᱫ ᱞᱮᱴᱠᱟ ᱡᱚᱠᱷᱚᱱ᱾ ᱟᱫᱚ ᱞᱮᱴᱠᱟ ᱥᱤᱱ ᱠᱚᱢ ᱩᱭᱦᱟᱹᱨ ᱞᱮᱠᱷᱟᱱ ᱮᱱᱛᱮᱫ ᱟᱹᱰᱤ ᱨᱚᱢᱚᱡᱽ ᱜᱮ ᱞᱮᱴᱠᱟ ᱵᱟᱲᱟ ᱦᱚᱸ ᱛᱟᱦᱮᱸ ᱦᱩᱭ ᱞᱮᱱᱟ᱾ ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱫᱚ 5:30 ᱵᱟᱡᱮ ᱥᱟᱰᱮ ᱠᱟᱱᱟ᱾ ᱟᱨ ᱤᱧ ᱦᱚᱸ ᱛᱟᱦᱮᱸᱫ ᱟᱥᱟᱧ ᱮᱢᱟᱫ ᱯᱮᱭᱟ ᱡᱮ 100K subscribe ᱠᱚ ᱯᱩᱨᱟᱹᱣ ᱞᱮᱱᱠᱷᱟᱱ ᱱᱤᱦᱟᱹᱛ ᱤᱧ ᱠᱷᱚᱱᱟᱜ ᱦᱩᱰᱤᱧ ᱵᱤᱴᱤ ᱦᱚᱸᱧ ᱧᱮᱞ ᱦᱚᱪᱚ ᱯᱮᱭᱟ᱾ ᱟᱨ ᱟᱯᱮ ᱦᱚᱸ ᱛᱤᱱᱟᱹᱜ ᱜᱟᱱ ᱯᱮ ᱠᱚᱢᱮᱱᱴ ᱮᱫ ᱛᱟᱦᱮᱸᱫ, ᱟᱢ ᱠᱷᱚᱱᱟᱜ ᱦᱩᱰᱤᱧ ᱵᱤᱴᱤ ᱦᱚᱸ ᱵᱟᱢ ᱫᱮᱠᱷᱟᱭ ᱠᱟᱱᱟ 100K subscribe complete ᱠᱟᱛᱮᱫ᱾ ᱟᱫᱚ ᱤᱧ ᱦᱚᱸ ᱛᱟᱵᱚᱱ ᱴᱟᱴᱟ ᱵᱟᱡᱟᱨ ᱨᱮ ᱛᱟᱦᱮᱸ ᱦᱩᱭ ᱞᱮᱱᱟ ᱪᱮ, ᱟᱨ ᱮᱠᱞᱟ ᱦᱚᱲ ᱚᱱᱠᱟ ᱴᱟᱭᱤᱢ ᱠᱚ ᱵᱮᱥ ᱴᱷᱤᱠ ᱵᱟᱭ ᱧᱟᱢᱚᱜ ᱠᱟᱱ ᱛᱟᱦᱮᱱᱟ᱾ ᱤᱧ ᱦᱚᱸ ᱤᱧ ᱠᱷᱚᱱᱟᱜ ᱦᱩᱰᱤᱧ ᱵᱤᱴᱤ ᱦᱚᱸ ᱟᱞᱮᱭᱟᱜ ᱦᱩᱰᱤᱧ ᱜᱷᱟᱨᱚᱸᱡᱽ ᱦᱚᱸ ᱵᱮᱥ ᱴᱷᱤᱠ ᱛᱮ ᱵᱟᱯᱮ ᱧᱮᱞ ᱟᱠᱟᱫᱼᱟ ᱟᱨ ᱵᱟᱹᱧ ᱫᱮᱠᱷᱟᱣ ᱟᱠᱟᱫ ᱯᱮᱭᱟ᱾ ᱟᱫᱚ ᱛᱮᱦᱮᱧᱟᱜ ᱵᱷᱤᱰᱤᱭᱳ ᱫᱚᱧ ᱫᱮᱠᱷᱟᱣ ᱩᱛᱟᱹᱨ ᱯᱮᱭᱟ ᱛᱟᱵᱚᱱ, ᱪᱮᱫᱟᱜ ᱥᱮ ᱟᱯᱮᱭᱟᱜ ᱟᱥᱟ ᱠᱩᱠᱢᱩ ᱫᱚ ᱱᱤᱦᱟᱹᱛᱤᱧ ᱯᱩᱨᱟᱹᱣ ᱜᱮᱭᱟ᱾ ᱡᱟᱦᱟᱸ ᱠᱟᱛᱷᱟᱧ ᱮᱢ ᱟᱠᱟᱫ ᱯᱮᱭᱟ ᱵᱟᱝ ᱯᱩᱨᱟᱹᱣ ᱛᱮᱠᱷᱟᱱ ᱤᱧᱟᱹᱜ ᱠᱟᱛᱷᱟ ᱦᱚᱸ ᱠᱟᱛᱷᱟ ᱨᱮ ᱵᱟᱭ ᱞᱮᱠᱷᱟᱜᱼᱟ ᱱᱟᱦᱟᱜ᱾ ᱟᱫᱚ ᱩᱱᱠᱤᱱ ᱱᱟᱦᱟᱜ ᱟᱭᱳᱼᱵᱟᱵᱟ ᱛᱟᱹᱠᱤᱱ ᱢᱟᱠᱤᱱ ᱫᱩᱲᱩᱵ ᱟᱠᱟᱱᱟ ᱟᱨ ᱵᱤᱴᱤ ᱛᱟᱹᱠᱤᱱ ᱫᱚ ᱦᱟᱱᱠᱤᱱ ᱦᱟᱱᱛᱮ ᱨᱮ᱾ ᱟᱨ ᱱᱚᱜᱼᱚᱭ ᱱᱚᱝᱠᱟ ᱛᱟᱵᱚᱱ ᱟᱞᱮᱭᱟᱜ ᱦᱩᱰᱤᱧ ᱜᱷᱟᱨᱚᱸᱡᱽ᱾ ᱟᱨ ᱟᱭᱳᱼᱵᱟᱵᱟ ᱛᱟᱹᱠᱤᱱ ᱢᱟ ᱱᱟᱦᱟᱜ ᱫᱤᱱ ᱜᱮ ᱵᱞᱚᱜ ᱵᱷᱤᱰᱤᱭᱳ ᱨᱮ ᱧᱮᱞ ᱟᱠᱟᱫ ᱠᱤᱱᱟ ᱯᱮ, ᱟᱨ ᱤᱧ ᱠᱷᱚᱱᱟᱜ ᱦᱩᱰᱤᱧ ᱟᱥᱟ ᱢᱟ ᱛᱟᱦᱮᱸ ᱞᱮᱱ ᱜᱮᱭᱟ ᱧᱮᱞᱮᱭᱟ ᱯᱮ ᱢᱮᱱᱛᱮ᱾ ᱟᱫᱚ ᱛᱮᱦᱮᱧ ᱟᱥᱟ ᱛᱟᱵᱚᱱ ᱱᱩᱭ ᱱᱟᱦᱟᱜ ᱤᱧ ᱠᱷᱚᱱᱟᱜ ᱦᱩᱰᱤᱧ ᱵᱤᱴᱤ ᱫᱚ ᱞᱤᱞᱟᱜ ᱛᱮ ᱡᱟᱦᱟᱸᱭ ᱥᱟᱹᱲᱤ ᱟᱠᱟᱱᱟ, ᱟᱨ ᱱᱩᱭ ᱫᱚ ᱱᱟᱦᱟᱜ ᱟᱞᱮ ᱚᱲᱟᱜ ᱥᱩᱨ ᱨᱤᱱᱤᱡ ᱵᱤᱴᱤ ᱜᱤᱫᱽᱨᱟᱹ ᱠᱟᱱᱟᱭ᱾ ᱟᱨ ᱢᱟ ᱡᱚᱦᱟᱨ ᱧᱚᱜ ᱠᱚᱵᱤᱱ᱾ ᱥᱟᱱᱟᱢ ᱠᱚᱜᱮ ᱡᱚᱦᱟᱨ᱾ ᱴᱷᱤᱠ ᱜᱮᱭᱟ, ᱟᱹᱰᱤ ᱫᱤᱱ ᱯᱚᱨᱮ ᱱᱚᱜᱼᱚ ᱱᱚᱝᱠᱟ ᱟᱯᱮᱭᱟᱜ ᱟᱥᱟ ᱠᱩᱠᱢᱩᱧ ᱯᱩᱨᱟᱹᱣ ᱠᱮᱜᱼᱟ ᱛᱟᱵᱚᱱ, ᱟᱨ ᱱᱤᱦᱟᱹᱛᱤ ᱜᱮ ᱱᱟᱦᱟᱜ ᱱᱚᱣᱟ ᱵᱷᱤᱰᱤᱭᱳ ᱧᱮᱞ ᱠᱟᱛᱮᱫ ᱟᱯᱮᱭᱟᱜ ᱢᱚᱱᱮ ᱨᱮ ᱨᱟᱹᱥᱠᱟᱹ ᱯᱮ ᱵᱩᱡᱷᱟᱹᱣ ᱠᱟᱜᱼᱟ᱾ ᱟᱨ ᱱᱚᱜᱼᱚᱭ ᱱᱚᱝᱠᱟ ᱛᱟᱵᱚᱱ ᱫᱮᱠᱷᱟ ᱢᱟᱧ ᱦᱩᱭᱟᱫ ᱯᱮᱭᱟ᱾ ᱟᱨ ᱤᱧ ᱵᱟᱵᱟ ᱦᱚᱸ ᱦᱚᱞᱟᱱᱟᱜ ᱞᱟᱜᱽᱬᱮ ᱮᱱᱮᱡ ᱛᱮ ᱱᱟᱥᱮᱱᱟᱜ ᱠᱟᱹᱴᱤᱡ ᱡᱤᱭᱟᱹᱲ ᱫᱷᱟᱨᱟ ᱵᱟᱭ ᱧᱮᱞᱚᱜ ᱠᱟᱱᱟ, ᱵᱟᱪᱮ ᱵᱟᱝ? ᱟᱪᱪᱷᱟ, ᱟᱪᱪᱷᱟ, ᱴᱷᱤᱠ ᱜᱮᱭᱟ᱾ ᱟᱨ ᱚᱱᱮ ᱚᱱᱠᱟ ᱱᱟᱦᱟᱜ ᱯᱮ ᱧᱮᱞ ᱠᱮᱫᱟ, ᱱᱩᱭ ᱱᱟᱦᱟᱜ ᱵᱤᱴᱤ ᱜᱤᱫᱽᱨᱟᱹ ᱤᱧ ᱠᱷᱚᱱᱟᱜ ᱦᱩᱰᱤᱧ ᱠᱟᱱᱟᱭ᱾ ᱟᱨ ᱱᱚᱜᱼᱚᱭ ᱱᱚᱝᱠᱟ ᱛᱟᱵᱚᱱ ᱟᱞᱮᱭᱟᱜ ᱦᱩᱰᱤᱧ ᱜᱷᱟᱨᱚᱸᱡᱽ ᱫᱚ᱾ ᱟᱫᱚ ᱟᱹᱰᱤ ᱥᱩᱞᱩᱠ ᱜᱷᱟᱨᱚᱸᱡᱽ ᱛᱟᱵᱚᱱ ᱟᱞᱮᱭᱟᱜ ᱫᱚ ᱱᱟᱦᱟᱜ᱾ ᱟᱨ ᱵᱤᱴᱤ ᱜᱤᱫᱽᱨᱟᱹ ᱦᱚᱸ ᱱᱟᱦᱟᱜ ᱡᱟᱦᱟᱸ ᱛᱤᱥ ᱠᱚ ᱡᱟᱶᱟᱭ ᱞᱮᱱᱠᱷᱟᱱ ᱫᱚ ᱱᱟᱦᱟᱜ ᱟᱨᱦᱚᱸ ᱦᱚᱲ ᱦᱚᱸᱞᱮ ᱠᱚᱢ ᱜᱚᱫᱚᱜᱼᱟ᱾ ᱟᱫᱚ ᱤᱱᱟᱹ ᱯᱚᱨᱮ ᱫᱚ ᱵᱟᱹᱦᱩ ᱱᱟᱧ ᱟᱹᱜᱩᱭᱮᱫᱟ ᱵᱟᱪᱮ? ᱦᱳᱭ, ᱵᱟᱝ᱾ ᱟᱨᱦᱚᱸ ᱵᱚ ᱥᱟᱸᱜᱮ ᱜᱚᱫᱚᱜᱼᱟ᱾ ᱵᱟᱹᱦᱩ ᱵᱚ ᱟᱹᱜᱩ ᱢᱟᱲᱟᱝ ᱜᱚᱫᱮᱭᱟ᱾ ᱵᱟᱹᱦᱩ ᱵᱚ ᱟᱹᱜᱩ ᱢᱟᱲᱟᱝ ᱮᱭᱟ ᱵᱟᱪᱮ? ᱦᱳᱭ, ᱠᱟᱹᱢᱤ ᱠᱚ ᱦᱟᱨᱠᱮᱛᱚᱜ ᱠᱟᱱᱟ᱾ ᱛᱟᱭᱚᱢ ᱛᱮᱵᱚ ᱡᱟᱶᱟᱭ᱾ ᱦᱳᱭ᱾ ᱦᱳᱭ, ᱚᱱᱟ ᱫᱚ ᱥᱚᱢᱚᱭ ᱜᱮ ᱞᱟᱹᱭᱟ, ᱚᱱᱟ ᱫᱚ ᱛᱟᱭᱱᱚᱢ ᱢᱟᱲᱟᱝ ᱠᱟᱛᱷᱟ, ᱚᱱᱟ ᱫᱚ ᱚᱠᱚᱭ ᱦᱚᱸ ᱵᱟᱵᱚ ᱢᱮᱱ ᱫᱟᱲᱮᱭᱟᱜᱼᱟ᱾ ᱦᱳᱭ᱾ ᱟᱫᱚ ᱱᱚᱜᱼᱚᱭ ᱱᱚᱝᱠᱟ ᱛᱟᱵᱚᱱ ᱦᱟᱸᱜ ᱧᱮᱞ ᱠᱮᱜᱼᱟ ᱯᱮ ᱟᱞᱮᱭᱟᱜ ᱦᱩᱰᱤᱧ ᱜᱷᱟᱨᱚᱸᱡᱽ᱾ ᱟᱨ ᱴᱷᱤᱠ ᱜᱮᱭᱟ ᱛᱚᱵᱮ ᱢᱟ, ᱟᱞᱮᱭᱟᱜ ᱦᱩᱰᱤᱧ ᱜᱷᱟᱨᱚᱸᱡᱽ ᱨᱮ ᱥᱟᱱᱟᱢ ᱠᱚᱜᱮ ᱢᱩᱪᱟᱹᱫ ᱨᱮ ᱢᱩᱪᱟᱹᱫ ᱨᱮ ᱢᱟ ᱡᱚᱛᱚ ᱦᱚᱲ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾